ᱱᱚᱝᱠᱟ ᱜᱮ ᱟᱹᱰᱤ ᱨᱟᱹᱥᱠᱟᱹ ᱫᱤᱥᱚᱢ ᱥᱚᱨᱦᱟᱭ ᱯᱚᱨᱚᱵᱽ ᱦᱩᱭ ᱥᱟᱹᱛ ᱮᱱᱟ ᱡᱷᱟᱲᱠᱷᱚᱸᱰ ᱨᱮᱱᱟᱜ ᱫᱩᱢᱠᱟ SP college ᱨᱮ᱾ ᱥᱟᱱᱛᱟᱲ ᱠᱚᱣᱟᱜ ᱫᱚᱥᱟᱨ ᱢᱟᱨᱟᱝ ᱯᱚᱨᱚᱵᱽ ᱥᱚᱨᱦᱟᱭ, ᱠᱟᱛᱷᱟ ᱨᱮᱫᱚ ᱫᱚᱥᱟᱨ ᱢᱟᱨᱟᱝ ᱯᱚᱨᱚᱵᱽ ᱠᱟᱱ ᱨᱮᱦᱚᱸ ᱡᱟᱹᱥᱛᱤ ᱜᱟᱱ ᱥᱟᱱᱛᱟᱲ ᱜᱮ ᱢᱟᱨᱟᱝ ᱯᱚᱨᱚᱵᱽ ᱢᱮᱱ ᱛᱮᱜᱮ ᱠᱚ ᱢᱚᱱᱮᱭᱟ᱾ ᱚᱱᱟ ᱫᱚ ᱡᱟᱦᱟᱸᱭᱮᱱ ᱜᱮ, ᱟᱛᱳ ᱴᱚᱞᱟ ᱨᱮ ᱥᱮ ᱟᱛᱳ ᱫᱤᱥᱚᱢ ᱨᱮᱫᱚ ᱢᱚᱬᱮ ᱢᱟᱦᱟ ᱥᱚᱨᱦᱟᱭ ᱯᱚᱨᱚᱵᱽ ᱵᱚᱱ ᱢᱟᱱᱟᱣᱟ, ᱥᱮ ᱱᱮᱛᱟᱨ ᱦᱚᱸ ᱪᱚᱞ ᱢᱮᱱᱟᱜ ᱜᱮᱭᱟ᱾ ᱢᱮᱱᱠᱷᱟᱱ ᱵᱟᱡᱟᱨ ᱥᱚᱦᱚᱨ ᱨᱮᱫᱚ ᱢᱤᱫ ᱢᱟᱦᱟ ᱠᱚ ᱯᱟᱞᱚᱱ ᱮᱫᱟ᱾ ᱚᱱᱟ ᱫᱚ ᱦᱟᱸᱜ ᱵᱟᱝ ᱟᱸᱡᱚᱢ ᱟᱠᱟᱫ ᱦᱚᱲ ᱴᱷᱮᱱ ᱫᱚ ᱟᱹᱰᱤ ᱡᱩᱫᱟᱹ ᱜᱮ ᱵᱩᱡᱷᱟᱹᱜᱼᱟ᱾ ᱚᱱᱟ ᱫᱚ ᱟᱨᱦᱚᱸ ᱢᱮᱛᱟᱜ ᱠᱟᱱᱟ ᱠᱚ ᱫᱤᱥᱚᱢ ᱥᱚᱨᱦᱟᱭ᱾ ᱟᱹᱰᱤ ᱰᱷᱮᱨ ᱦᱚᱲ ᱟᱹᱰᱤ ᱥᱟᱺᱜᱤᱧ ᱥᱟᱺᱜᱤᱧ ᱠᱷᱚᱱ ᱠᱚ ᱦᱮᱡ ᱥᱮᱴᱮᱨᱚᱜᱼᱟ᱾ ᱮᱢᱚᱱ ᱠᱤ ᱞᱟᱹᱴᱩ ᱞᱟᱹᱴᱩ ᱱᱮᱛᱟ, ᱢᱚᱱᱛᱨᱤ ᱥᱮ ᱯᱷᱤᱞᱢ ᱤᱱᱰᱟᱥᱴᱨᱤ ᱨᱮᱱ ᱦᱤᱨᱳᱭᱤᱱ ᱠᱚ ᱥᱮ ᱟᱞᱵᱟᱢ ᱠᱚᱨᱮᱱ ᱦᱤᱨᱳ ᱦᱤᱨᱳᱭᱤᱱ ᱠᱚ ᱱᱤᱭᱟᱹ ᱥᱚᱨᱦᱟᱭ ᱯᱚᱨᱚᱵᱽ ᱨᱮ ᱱᱮᱣᱛᱟ ᱛᱟᱦᱮᱱ ᱛᱟᱠᱚᱣᱟ᱾ ᱡᱟᱣ ᱥᱮᱨᱢᱟ ᱞᱮᱠᱟᱜᱮ ᱱᱮᱥ ᱦᱚᱸ ᱦᱩᱭ ᱥᱟᱹᱛ ᱮᱱᱟ ᱫᱩᱢᱠᱟ SP college ᱨᱮ ᱫᱤᱥᱚᱢ ᱥᱚᱨᱦᱟᱭ᱾ ᱟᱹᱰᱤ ᱨᱟᱹᱥᱠᱟᱹ, ᱟᱹᱰᱤ ᱢᱚᱡᱽ, ᱟᱹᱰᱤ ᱡᱟᱠ ᱡᱚᱢᱚᱠ ᱥᱟᱶᱛᱮ᱾ ᱦᱚᱴᱟᱛ ᱠᱚᱨᱮ ᱯᱷᱮᱥᱵᱩᱠ ᱨᱮᱱᱟᱜ ᱢᱤᱫᱴᱮᱱ ᱯᱳᱥᱴ, ᱡᱟᱦᱟᱸ ᱫᱚ 7 ᱛᱟᱹᱨᱤᱠᱷ ᱡᱟᱱᱩᱣᱟᱨᱤ ᱢᱟᱥ 2021 ᱨᱮ ᱢᱤᱫᱴᱟᱝ ᱯᱳᱥᱴ ᱞᱮᱱᱟ, ᱥᱟᱱᱟᱢ ᱫᱤᱥᱚᱢ ᱥᱚᱨᱦᱟᱭ ᱨᱮᱱ ᱠᱚᱢᱤᱴᱤ ᱠᱚᱣᱟᱜ ᱨᱟᱹᱥᱠᱟᱹ ᱞᱟᱯᱟ ᱞᱩᱸᱰᱟᱹ ᱠᱮᱫᱟ᱾ ᱫᱤᱥᱚᱢ ᱥᱚᱨᱦᱟᱭ ᱠᱚᱢᱤᱴᱤ ᱠᱚᱣᱟᱜ ᱵᱤᱥᱤ ᱡᱟᱝ ᱫᱚ ᱚᱱᱟ ᱯᱷᱮᱥᱵᱩᱠ ᱯᱳᱥᱴ ᱛᱮ ᱵᱮᱜᱚᱨ ᱥᱟᱨ ᱯᱚᱨᱪᱷᱟ ᱞᱮᱠᱟ ᱡᱷᱟᱝᱠᱟᱨ ᱮᱱᱟ᱾ ᱛᱷᱟᱱᱟ ᱨᱮᱠᱚ FIR ᱠᱮᱫᱟ᱾ ᱪᱚᱨᱚᱢ ᱥᱟᱥᱛᱤ ᱠᱚ ᱠᱷᱚᱡᱚᱜ ᱠᱟᱱᱟ᱾ ᱥᱚᱲᱚᱡᱚᱱᱛᱨᱚᱠᱟᱨᱤ ᱥᱚᱢᱟᱡᱽ ᱫᱨᱳᱦᱤ ᱠᱚ ᱢᱮᱛᱟᱭ ᱠᱟᱱᱟ᱾ ᱥᱚᱢᱟᱡᱽ ᱠᱷᱚᱱ ᱵᱚᱦᱤᱥᱠᱟᱨ ᱨᱮᱱᱟᱜ ᱠᱟᱛᱷᱟ ᱠᱚ ᱢᱮᱱ ᱮᱫᱟ᱾ ᱪᱮᱫ ᱛᱟᱦᱮᱸ ᱠᱟᱱᱟ ᱚᱱᱟ ᱯᱳᱥᱴ ᱨᱮ? ᱚᱠᱚᱭᱮ ᱯᱳᱥᱴ ᱞᱮᱫᱟ? ᱪᱮᱫ ᱠᱟᱨᱚᱱ ᱛᱮᱭ ᱯᱳᱥᱴ ᱞᱮᱫᱟ? ᱦᱟᱯᱮ, ᱚᱱᱟ ᱢᱟᱲᱟᱝ ᱨᱮ ᱪᱮᱱᱮᱞ ᱥᱟᱵᱥᱠᱨᱟᱭᱤᱵ ᱠᱟᱛᱮ, ᱜᱷᱟᱱᱴᱤ ᱦᱚᱸ ᱜᱷᱟᱱᱴᱟ ᱠᱟᱛᱮ ᱱᱤᱭᱟᱹ ᱵᱷᱤᱰᱤᱭᱳ ᱢᱟᱲᱟᱝ ᱥᱮᱫ ᱵᱚᱱ ᱧᱮᱞ ᱢᱟ᱾ ᱫᱤᱥᱚᱢ ᱥᱚᱨᱦᱟᱭ ᱯᱨᱚᱪᱟᱨ ᱞᱟᱹᱜᱤᱫ ᱥᱮ ᱫᱤᱥᱚᱢ ᱦᱚᱲ ᱵᱟᱲᱟᱭ ᱦᱚᱪᱚ ᱠᱚ ᱞᱟᱹᱜᱤᱫ ᱫᱤᱥᱚᱢ ᱥᱚᱨᱦᱟᱭ ᱠᱚᱢᱤᱴᱤ ᱨᱮᱱ ᱠᱚᱢᱤᱴᱤ ᱫᱚ ᱢᱤᱫᱴᱟᱝ ᱯᱷᱮᱥᱴᱩᱱ ᱥᱮ ᱦᱮᱱᱰᱵᱤᱞ ᱠᱚ ᱯᱨᱚᱪᱟᱨ ᱞᱮᱫᱟ᱾ ᱟᱫᱚ ᱚᱱᱟ ᱦᱮᱱᱰᱵᱤᱞ ᱥᱮ ᱯᱷᱮᱥᱴᱩᱱ, ᱚᱱᱟ ᱴᱮᱜᱽ ᱠᱟᱛᱮ, ᱯᱷᱮᱥᱵᱩᱠ ᱨᱮ ᱴᱮᱜᱽ ᱠᱟᱛᱮ ᱨᱟᱡᱚᱱᱤ ᱢᱩᱨᱢᱩ ᱫᱚᱭ ᱚᱞ ᱠᱮᱫᱟ, 7/1/2022, ᱥᱟᱱᱛᱟᱲ ᱯᱟᱨᱜᱟᱱᱟ ᱨᱮ ᱡᱚᱛᱚ ᱠᱷᱚᱱ ᱢᱟᱨᱟᱝ ᱯᱚᱨᱚᱵᱽ ᱥᱚᱨᱦᱟᱭ ᱟᱹᱰᱤ ᱡᱟᱠ ᱡᱚᱢᱚᱠ ᱛᱮᱜᱮ ᱯᱟᱞᱚᱱᱚᱜᱼᱟ᱾ ᱟᱛᱳ ᱚᱲᱟᱜ ᱨᱮᱫᱚ 5 ᱡᱟᱱᱩᱣᱟᱨᱤ ᱠᱷᱚᱱᱟᱜ 15 ᱡᱟᱱᱩᱣᱟᱨᱤ ᱦᱟᱹᱵᱤᱡ ᱛᱮ ᱱᱤᱭᱟᱹ ᱢᱚᱬᱮ ᱢᱟᱦᱟ ᱥᱚᱨᱦᱟᱭ ᱠᱚ ᱯᱟᱞᱚᱱᱟ᱾ ᱥᱚᱨᱦᱟᱭ ᱯᱚᱨᱚᱵᱽ ᱨᱮᱫᱚ ᱠᱟᱹᱴᱤᱡ ᱞᱟᱹᱴᱩ, ᱠᱩᱲᱤ ᱠᱚᱲᱟ, ᱜᱚᱜᱚ ᱵᱟᱵᱟ ᱥᱟᱱᱟᱢ ᱠᱚᱜᱮ ᱢᱤᱫ ᱥᱟᱶ ᱛᱮᱠᱚ ᱮᱱᱮᱡᱚᱜᱼᱟ᱾ ᱨᱟᱹᱥᱠᱟᱹᱜᱼᱟ᱾ ᱢᱮᱱᱠᱷᱟᱱ ᱱᱟᱦᱟᱜ ᱥᱟᱱᱛᱟᱲ ᱠᱚ ᱥᱚᱦᱚᱨ ᱵᱟᱡᱟᱨ ᱨᱮ ᱛᱟᱦᱮᱸ ᱠᱚ ᱮᱛᱚᱦᱚᱵ ᱮᱱ ᱠᱷᱟᱱ ᱥᱚᱦᱚᱨ ᱵᱟᱡᱟᱨ ᱨᱮᱱ ᱦᱚᱲ ᱫᱚ ᱢᱤᱫ ᱢᱟᱦᱟ ᱨᱮ ᱥᱚᱦᱨᱟᱭ ᱯᱚᱨᱚᱵᱽ ᱠᱚ ᱯᱚᱨᱚᱵᱚᱜ ᱠᱟᱱᱟ᱾ ᱵᱤᱥᱮᱥ ᱠᱟᱭᱛᱮ ᱮᱥᱯᱤ ᱠᱚᱞᱮᱡᱽ ᱨᱮᱱ ᱯᱟᱹᱴᱷᱩᱣᱟᱹ ᱠᱚ ᱥᱚᱦᱨᱟᱭ ᱯᱚᱨᱚᱵᱽ ᱨᱮᱱᱟᱜ ᱫᱟᱭᱤᱛᱛᱚ ᱠᱚ ᱦᱟᱛᱟᱣ ᱟᱠᱟᱫᱟ᱾ ᱤᱧ ᱵᱟᱨ ᱫᱷᱟᱣ ᱮᱥᱯᱤ ᱠᱚᱞᱮᱡᱽ ᱥᱚᱦᱨᱟᱭ ᱨᱮᱧ ᱪᱟᱞᱟᱣ ᱞᱮᱱᱟ᱾ ᱮᱱᱮᱡ ᱠᱩᱲᱤ ᱠᱚᱣᱟᱜ ᱢᱚᱪᱟ ᱥᱩᱨ ᱨᱮ ᱥᱚᱜᱚᱭ ᱠᱚᱲᱟ ᱥᱚᱜᱚᱭ ᱤᱧ ᱧᱮᱞ ᱟᱠᱟᱫ ᱠᱚᱣᱟ᱾ ᱥᱚᱜᱚᱭ ᱠᱚᱲᱟᱣᱟᱜ ᱥᱩᱯᱩᱨ ᱥᱩᱯᱩᱨ ᱡᱟᱜ ᱡᱚᱯᱚᱜ ᱥᱚᱜᱚᱭ ᱠᱟᱠᱷᱟᱱ ᱛᱮ ᱵᱟᱹᱧ ᱮᱱᱮᱡ ᱫᱟᱲᱮ ᱟᱠᱟᱫᱟ᱾ ᱠᱩᱲᱤ ᱠᱚᱣᱟᱜ ᱮᱱᱮᱡ ᱨᱮ ᱟᱹᱰᱤ ᱠᱚᱥᱴᱚ ᱦᱩᱭᱩᱜᱼᱟ ᱚᱸᱰᱮ᱾ ᱮᱢᱚᱱ ᱠᱤᱧ ᱟᱸᱡᱚᱢ ᱟᱠᱟᱫᱟ, ᱟᱹᱭᱩᱵ ᱞᱮᱱᱠᱷᱟᱱ ᱥᱤᱱᱤᱭᱟᱨ ᱠᱚᱞᱮᱡᱽ ᱠᱚᱲᱟ ᱴᱷᱮᱱ ᱱᱟᱣᱟ ᱦᱮᱡ ᱠᱚᱞᱮᱡᱽ ᱠᱩᱲᱤ ᱠᱚ ᱜᱟᱡᱟᱲ ᱥᱮᱡ ᱠᱚ ᱚᱨ ᱤᱫᱤ ᱦᱚᱪᱚᱜᱼᱟ᱾ ᱥᱚᱦᱨᱟᱭ ᱠᱚᱢᱤᱴᱤ ᱥᱟᱱᱟᱢᱟᱜ ᱵᱟᱰᱟᱭ ᱠᱟᱛᱮ ᱨᱮᱦᱚᱸ ᱪᱮᱫ ᱦᱚᱸ ᱵᱟᱝ ᱠᱚ ᱢᱮᱛᱟ ᱠᱚᱣᱟ᱾ ᱫᱤᱭᱮ ᱦᱟᱸᱜ ᱱᱤᱭᱟᱹ ᱫᱚ ᱛᱤᱱᱟᱹᱜ ᱟᱸᱴ ᱥᱟᱹᱨᱤᱭᱟ ᱥᱮ ᱱᱟᱥᱮᱭᱟ, ᱚᱱᱟ ᱫᱚ ᱛᱟᱭᱚᱢ ᱛᱮ ᱠᱷᱚᱡᱽ ᱛᱚᱞᱟᱥ ᱞᱮᱠᱷᱟᱡ ᱥᱮ ᱤᱱᱠᱩᱭᱟᱨᱤ ᱞᱮᱠᱷᱟᱡ ᱜᱮ ᱵᱟᱰᱟᱭᱚᱜᱼᱟ, ᱥᱮ ᱛᱟᱭᱚᱢ ᱛᱮᱦᱚᱸ ᱵᱚᱱ ᱵᱩᱡᱽ ᱧᱟᱢᱟ᱾ ᱢᱮᱱᱠᱷᱟᱱ ᱱᱚᱝᱠᱟᱭ ᱯᱳᱥᱴ ᱠᱟᱫᱟ᱾ ᱫᱤᱭᱮ ᱚᱱᱟ ᱯᱳᱥᱴ ᱧᱮᱞ ᱠᱟᱛᱮ ᱡᱟᱦᱟᱸᱭ ᱦᱟᱸᱜ ᱚᱱᱟ ᱥᱚᱨᱦᱟᱭ ᱠᱚ ᱯᱚᱨᱤᱪᱟᱞᱚᱱᱟᱭᱮᱫᱟ ᱚᱸᱰᱮ ᱫᱩᱢᱠᱟ ᱮᱥᱯᱤ ᱠᱚᱞᱮᱡᱽ ᱨᱮ, ᱩᱱᱠᱩ ᱠᱚᱢᱤᱴᱤ ᱫᱚ ᱦᱟᱸᱜ ᱩᱱᱤ ᱵᱤᱨᱩᱫᱽ ᱨᱮ ᱞᱤᱜᱟᱞ ᱮᱠᱥᱮᱱ ᱠᱚ ᱦᱟᱛᱟᱣ ᱠᱟᱫᱟ᱾ ᱞᱤᱜᱟᱞ ᱮᱠᱥᱮᱱ ᱫᱚ ᱪᱮᱫ ᱞᱮᱠᱟ? ᱚᱱᱟ ᱛᱷᱟᱱᱟ ᱨᱮ ᱪᱟᱞᱟᱣ ᱠᱟᱛᱮ ᱩᱱᱤ ᱧᱩᱛᱩᱢ ᱛᱮ ᱠᱚ ᱮᱯᱷᱟᱭᱟᱨ ᱠᱟᱫᱟ ᱡᱮ ᱱᱚᱜᱼᱚᱭ ᱡᱮ ᱩᱱ ᱢᱟᱨᱟᱝ ᱥᱟᱱᱛᱟᱞ ᱠᱚᱣᱟᱜ ᱢᱤᱫᱴᱮᱡ ᱟᱥᱛᱷᱟ ᱥᱮ ᱡᱟᱦᱟᱸ ᱯᱟᱹᱛᱭᱟᱹᱣ ᱥᱮ ᱯᱟᱹᱞ ᱯᱚᱨᱚᱵᱽ ᱟᱞᱮ ᱞᱮ ᱯᱟᱞᱚᱱᱮᱫ ᱠᱟᱱ, ᱚᱱᱟ ᱵᱤᱨᱩᱫᱽᱫᱷᱮ ᱚᱱᱟ ᱥᱚᱲᱚᱡᱚᱱᱛᱨᱚ ᱨᱮ ᱱᱩᱭ ᱫᱚᱭ ᱞᱟᱜᱟᱣ ᱠᱟᱱᱟ᱾ ᱛᱟᱦᱞᱮ ᱱᱩᱭ ᱫᱚ ᱢᱤᱫᱴᱮᱡ ᱟᱞᱮ ᱥᱟᱢᱟᱡᱤᱠ ᱵᱤᱨᱩᱫᱽᱫᱷᱚ ᱠᱟᱱᱟᱭ ᱥᱮ ᱤᱞᱤᱜᱟᱞ ᱵᱷᱟᱵᱮ ᱱᱤᱭᱟᱹ ᱫᱚ ᱟᱞᱮ ᱫᱷᱚᱨᱢᱤᱭᱚ ᱚᱱᱩᱥᱴᱷᱟᱱᱮ ᱞᱟᱯᱟ ᱞᱩᱸᱰᱟᱹᱭ ᱞᱟᱹᱜᱤᱫ ᱱᱩᱭ ᱫᱚᱭ ᱠᱩᱨᱩᱢᱩᱴᱩᱭᱮᱫᱟ, ᱚᱱᱠᱟ ᱢᱤᱫᱴᱮᱡ ᱞᱤᱠᱷᱤᱛᱚ ᱚᱵᱷᱤᱡᱳᱜᱽ ᱠᱚ ᱡᱟᱱᱟᱣ ᱠᱟᱫᱟ ᱛᱷᱟᱱᱟ ᱨᱮ᱾ ᱟᱨ ᱱᱤᱭᱟᱹ ᱦᱚᱸ ᱫᱟᱹᱵᱤ ᱠᱚ ᱫᱚᱦᱚ ᱠᱟᱫᱟ ᱡᱮ ᱩᱱᱤ ᱫᱚ ᱡᱟᱛᱮ ᱥᱟᱢᱟᱡᱤᱠ ᱵᱚᱭᱠᱚᱴᱮ ᱦᱩᱭᱩᱜ, ᱥᱮ ᱟᱵᱚ ᱦᱚᱲ ᱛᱮᱵᱚᱱ ᱢᱮᱱ ᱞᱮᱠᱷᱟᱡ ᱩᱱᱤ ᱫᱚ ᱮᱠ ᱜᱷᱚᱨᱮ, ᱡᱟᱦᱟᱸ ᱠᱚ ᱢᱮᱱᱟ, ᱵᱟᱝᱞᱟ ᱛᱮᱠᱚ ᱢᱮᱱᱟ ᱮᱠ ᱜᱷᱚᱨᱮ, ᱢᱟᱱᱮ ᱥᱚᱢᱟᱡᱽ ᱠᱷᱚᱡ ᱡᱟᱛᱮ ᱠᱚ ᱵᱟᱨᱦᱮᱭᱮ, ᱚᱱᱠᱟ ᱢᱤᱫᱴᱮᱡ ᱟᱵᱮᱫᱚᱱ ᱠᱚ ᱫᱚᱦᱚ ᱠᱟᱫᱟ᱾ ᱨᱚᱡᱽᱱᱤ ᱢᱩᱨᱢᱩ, ᱩᱱᱤ ᱦᱚᱸ ᱟᱵᱟᱨ ᱩᱱᱠᱩ ᱵᱤᱨᱩᱫᱽ ᱨᱮ ᱟᱵᱟᱨ ᱯᱟᱞᱴᱟ ᱮᱯᱷᱟᱭᱟᱨ ᱠᱟᱫᱟᱭ ᱡᱮ ᱤᱧ ᱫᱚ ᱠᱳᱱᱳ ᱤᱞᱤᱜᱟᱞ ᱵᱷᱟᱵᱮ ᱫᱚ ᱵᱟᱹᱧ ᱤᱭᱟᱹ ᱠᱟᱫᱟ, ᱤᱧᱟᱹᱜ ᱚᱫᱷᱤᱠᱟᱨ ᱦᱮᱱᱟᱜ ᱟᱠᱟᱫ ᱛᱤᱧᱟᱹ, ᱡᱮᱦᱮᱛᱩ ᱡᱚᱛᱚ ᱦᱚᱲᱟᱜ ᱜᱮ ᱨᱚᱲ ᱨᱮᱱᱟᱜ ᱢᱤᱫᱴᱮᱱ ᱚᱫᱷᱤᱠᱟᱨ ᱦᱮᱱᱟᱜ ᱟᱠᱟᱫ ᱛᱟᱵᱚᱱᱟ, ᱚᱱᱟ ᱦᱤᱥᱟᱹᱵ ᱛᱮᱧ ᱨᱚᱲ ᱠᱟᱫᱟ᱾ ᱟᱨ ᱚᱠᱟ ᱥᱟᱹᱨᱤ ᱠᱟᱱᱟ, ᱚᱠᱟᱧ ᱧᱮᱞ ᱧᱟᱢ ᱞᱮᱫᱟ, ᱚᱱᱟᱜᱤᱧ ᱨᱚᱲ ᱠᱟᱫᱟ᱾ ᱱᱤᱭᱟᱹ ᱛᱮᱫᱚ ᱤᱧ ᱫᱚ ᱚᱥᱟᱢᱟᱡᱤᱠ ᱠᱤᱪᱷᱩ ᱫᱚ ᱵᱟᱹᱧ ᱠᱟᱹᱢᱤ ᱠᱟᱫᱟ, ᱥᱮ ᱤᱞᱤᱜᱟᱞ ᱫᱚ ᱪᱮᱫ ᱜᱮ ᱵᱟᱹᱧ ᱪᱮᱠᱟ ᱠᱟᱫᱟ, ᱡᱮᱦᱮᱛᱩ ᱚᱱᱠᱟᱱᱟᱜ ᱜᱷᱚᱴᱚᱱᱟ ᱜᱷᱚᱴᱟᱜ ᱠᱟᱱᱟ ᱚᱱᱟ ᱤᱭᱟᱹᱛᱮ᱾ ᱟᱨ ᱡᱟᱦᱟᱸ ᱠᱟᱛᱷᱟ ᱦᱟᱸᱜ ᱢᱟᱱᱮ ᱥᱟᱢᱟᱡᱤᱠ ᱵᱚᱭᱠᱚᱴ ᱨᱮᱱᱟᱜ, ᱚᱱᱟ ᱨᱮᱱᱟᱜ ᱤᱭᱟᱹ ᱫᱚ ᱛᱮᱞᱟ ᱫᱚᱭ ᱮᱢ ᱠᱟᱫᱟ ᱩᱱᱤ ᱫᱚ ᱡᱮ ᱡᱮᱦᱮᱛᱩ ᱡᱷᱟᱲᱠᱷᱚᱸᱰ ᱥᱚᱨᱠᱟᱨ ᱜᱮ ᱥᱚᱢᱟᱡᱽ ᱠᱷᱚᱡ ᱵᱤᱪᱪᱷᱮᱫ ᱠᱚ ᱨᱮᱱᱟᱜ ᱥᱮ ᱡᱟᱦᱟᱸᱭ ᱦᱚᱭᱛᱳ ᱮᱴᱠᱮᱴᱚᱬᱮ ᱠᱮᱫᱟ ᱥᱮ ᱵᱷᱩᱞ ᱵᱷᱨᱟᱱᱛᱤ ᱠᱮᱫᱟ, ᱥᱚᱢᱟᱡᱽ ᱠᱷᱚᱡ ᱵᱚᱱ ᱮᱠ ᱜᱷᱩᱨᱮᱭᱟ ᱥᱮ ᱵᱚᱱ ᱮᱠᱟ ᱜᱚᱫ ᱠᱟᱭᱟ, ᱥᱚᱢᱟᱡᱽ ᱵᱟᱨᱦᱮᱭᱟ ᱵᱚᱱ, ᱚᱱᱠᱟᱱᱟᱜ ᱟᱭᱤᱱ ᱜᱮ ᱩᱱᱤ ᱡᱷᱟᱲᱠᱷᱚᱸᱰ ᱥᱚᱨᱠᱟᱨ ᱵᱚᱞᱮ ᱤᱭᱟᱹ ᱱᱟᱠᱚᱪ ᱠᱟᱫᱟ᱾ ᱡᱩᱫᱤ ᱡᱟᱦᱟᱸᱭ ᱦᱚᱲ ᱡᱩᱫᱤ ᱚᱱᱠᱟᱭ ᱵᱷᱩᱞᱟ ᱥᱮ ᱡᱮ ᱵᱷᱩᱞ ᱵᱷᱨᱟᱱᱛᱤ ᱥᱮ ᱵᱟᱭ ᱵᱷᱩᱞ ᱵᱷᱨᱟᱱᱛᱤ ᱨᱮᱦᱚᱸ ᱵᱟᱢ ᱥᱚᱢᱟᱡᱽ ᱵᱟᱨᱦᱮ ᱫᱟᱲᱮᱭᱟᱜᱼᱟ ᱥᱮ ᱵᱟᱢ ᱮᱠᱞᱟ ᱫᱟᱲᱮᱭᱟᱜᱼᱟ ᱥᱚᱢᱟᱡᱽ ᱠᱷᱚᱱ, ᱚᱱᱟ ᱫᱚ ᱡᱷᱟᱲᱠᱷᱚᱸᱰ ᱥᱚᱨᱠᱟᱨ ᱚᱱᱟ ᱤᱭᱟᱹ ᱨᱮᱦᱚᱸ ᱟᱠᱚᱣᱟᱜ ᱵᱤᱫᱷᱟᱱ ᱥᱚᱵᱷᱟ ᱨᱮᱦᱚᱸ ᱯᱟᱥ ᱩᱛᱟᱹᱨ ᱦᱩᱭ ᱠᱟᱱᱟ᱾ ᱟᱫᱚ ᱱᱤᱭᱟᱹ ᱨᱮᱱᱟᱜ ᱜᱷᱚᱴᱚᱱᱟ ᱫᱚ ᱛᱤᱱᱟᱹᱜ ᱟᱸᱴ ᱡᱚᱛᱷᱟᱛᱟ, ᱛᱤᱱᱟᱹᱜ ᱵᱟᱝ ᱡᱚᱛᱷᱟᱛᱟ, ᱯᱨᱚᱯᱷᱮᱥᱚᱨᱟᱜ ᱢᱮᱱ ᱞᱮᱠᱟᱛᱮ ᱡᱩᱫᱤ ᱵᱚᱱ ᱤᱭᱟᱹ ᱦᱩᱫᱤᱥᱟ, ᱛᱟᱦᱚᱞᱮ ᱱᱤᱥᱪᱚᱭ ᱚᱱᱠᱟᱱᱟᱜ ᱜᱮ ᱢᱤᱫᱴᱮᱡ ᱤᱭᱟᱹ ᱚᱱᱟ ᱜᱷᱚᱴᱟᱣ ᱠᱟᱱᱟ, ᱛᱚᱵᱮ ᱱᱤᱛᱚᱜ ᱩᱱᱤ ᱫᱚ ᱤᱭᱟᱹ ᱫᱟᱲᱮᱭᱟᱜ ᱠᱟᱱᱟ᱾ ᱱᱚᱝᱠᱟᱱᱟᱜ ᱡᱮ ᱯᱨᱚᱯᱷᱮᱥᱚᱨ ᱞᱮᱠᱟᱱ ᱦᱚᱲ ᱠᱟᱱᱟᱭ, ᱪᱷᱩ ᱱᱟ ᱦᱚᱞᱮᱣ ᱠᱤᱪᱷᱩ ᱵᱚᱴᱮ ᱠᱟᱱᱟ, ᱢᱟᱱᱮ ᱡᱟᱦᱟᱱᱟᱜ ᱵᱟᱝ ᱡᱟᱦᱟᱱᱟᱜ ᱚᱱᱠᱟᱱᱟᱜ ᱧᱮᱞ ᱛᱤᱭᱟᱹᱜ ᱠᱟᱫᱟ ᱥᱮ ᱚᱱᱠᱟᱱᱟᱜ ᱚᱯᱚᱠᱚᱨᱢᱚ ᱟᱵᱚᱣᱟᱜ ᱥᱟᱢᱟᱡᱤᱠ ᱚᱱᱩᱥᱴᱷᱟᱱ ᱯᱟᱞᱚᱱ ᱧᱩᱛᱩᱢ ᱛᱮ ᱠᱤᱪᱷᱩ ᱚᱯᱚᱠᱚᱨᱢᱚ ᱦᱚᱸ ᱦᱚᱭᱛᱳ ᱦᱩᱭᱩᱜ ᱠᱟᱱᱟ᱾ ᱤᱧ ᱫᱚ ᱦᱩᱭ ᱟᱠᱟᱱᱟ ᱚᱱᱟ ᱫᱚ ᱵᱟᱹᱧ ᱢᱮᱱᱫᱟ, ᱦᱩᱭ ᱫᱟᱲᱮᱭᱟᱜᱼᱟ᱾ ᱡᱮᱦᱮᱛᱩ ᱢᱤᱫ ᱡᱟᱭᱜᱟ ᱨᱮ ᱟᱭᱢᱟ ᱜᱟᱫᱮᱞ ᱜᱟᱫᱮᱞ ᱦᱚᱲ ᱠᱚ ᱦᱤᱡᱩᱜᱼᱟ, ᱚᱱᱟ ᱡᱟᱭᱜᱟ ᱨᱮᱫᱚ ᱟᱭᱢᱟ ᱦᱚᱲᱟᱜ ᱢᱚᱱ ᱟᱭᱢᱟ ᱨᱚᱠᱚᱢ᱾ ᱮᱵᱟᱨ ᱟᱫᱚᱢ ᱠᱚ ᱦᱚᱭᱛᱳ ᱠᱚ ᱜᱷᱚᱴᱟᱣ ᱫᱟ, ᱠᱤᱱᱛᱩ ᱩᱱᱠᱩᱣᱟᱜ ᱧᱩᱛᱩᱢ ᱦᱩᱭᱩᱜ ᱠᱟᱱᱟ᱾ ᱢᱟ ᱛᱚᱵᱮ ᱛᱮᱦᱮᱧᱟᱜ ᱵᱷᱤᱰᱤᱭᱳ ᱫᱚ, ᱱᱤᱛᱚᱜᱟᱜ ᱵᱷᱤᱰᱤᱭᱳ ᱫᱚ ᱱᱤᱱ ᱢᱟᱨᱟᱝ ᱜᱮ᱾ ᱧᱟᱯᱟᱢ ᱟᱵᱚᱱ ᱟᱨ ᱢᱤᱫᱴᱮᱱ ᱱᱚᱝᱠᱟᱱᱟᱜ ᱱᱤᱭᱟᱹ ᱵᱷᱤᱰᱤᱭᱳ ᱨᱮᱱᱟᱜ ᱜᱮ ᱫᱚᱥᱟᱨ ᱯᱟᱨᱴ ᱨᱮ᱾ ᱚᱱᱟ ᱞᱟᱹᱜᱤᱫ ᱛᱮ ᱟᱯᱮ ᱵᱷᱤᱰᱤᱭᱳ ᱚᱵᱚᱥᱥᱳᱭ ᱥᱟᱵᱥᱠᱨᱟᱭᱤᱵ ᱠᱟᱛᱮ ᱱᱤᱭᱟᱹ ᱪᱮᱱᱮᱞ ᱨᱮᱱᱟᱜ ᱵᱮᱞ ᱵᱟᱴᱚᱱ ᱚᱵᱚᱥᱥᱳᱭ ᱴᱷᱚᱠᱨᱚᱜ ᱠᱟᱛᱮ ᱪᱟᱞᱟᱜ ᱦᱩᱭᱩᱜ ᱛᱟᱯᱮᱭᱟ᱾ ᱢᱟ ᱛᱚᱵᱮ ᱮᱱᱠᱷᱟᱱ ᱡᱚᱦᱟᱨ᱾ कि मैं यहाँ गोड्डा कॉलेज गोड्डा में असिस्टेंट प्रोफेसर हूँ समाजशास्त्र विभाग में। तो चूँकि मैं आदिवासी